ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱤᱛᱤ ᱢᱩᱨᱢᱩ᱾ ᱥᱟᱺᱜᱤᱧ ᱨᱮ ᱯᱮ ᱜᱷᱟᱴᱟᱞᱤᱧ ᱵᱟᱪᱟᱨ ᱫᱤᱱᱤᱧ ᱦᱤᱡᱩᱜ ᱥᱮᱱᱟ᱾ ᱥᱟᱺᱜᱤᱧ ᱨᱮ ᱯᱮ ᱜᱷᱟᱴᱟᱞᱤᱧ ᱵᱟᱪᱟᱨ ᱫᱤᱱᱤᱧ ᱦᱤᱡᱩᱜ ᱥᱮᱱᱟ᱾ ᱛᱟᱹᱛᱤ ᱠᱷᱟᱹᱰᱤ ᱥᱟᱹᱲᱤ ᱫᱟᱫᱟ ᱵᱟᱹᱧ ᱵᱟᱸᱫᱮᱭᱟ᱾ ᱵᱚᱪᱷᱚᱨ ᱫᱤᱱᱤᱧ ᱦᱤᱡᱩᱜ ᱥᱮᱱᱟ᱾ ᱛᱟᱹᱛᱤ ᱠᱷᱟᱹᱰᱤ ᱥᱟᱹᱲᱤ ᱫᱟᱫᱟ ᱵᱟᱹᱧ ᱵᱟᱸᱫᱮᱭᱟ᱾ ᱥᱟᱺᱜᱤᱧ ᱨᱮ ᱯᱮ ᱜᱷᱟᱴᱟᱞᱤᱧ ᱵᱚᱪᱷᱚᱨ ᱫᱤᱱᱤᱧ ᱦᱤᱡᱩᱜ ᱥᱮᱱᱟ᱾ ᱥᱟᱺᱜᱤᱧ ᱨᱮ ᱯᱮ ᱜᱷᱟᱴᱟᱞᱤᱧ ᱵᱚᱪᱷᱚᱨ ᱫᱤᱱᱤᱧ ᱦᱤᱡᱩᱜ ᱥᱮᱱᱟ᱾ ᱛᱟᱹᱛᱤ ᱠᱷᱟᱹᱰᱤ ᱥᱟᱹᱲᱤ ᱫᱟᱫᱟ ᱵᱟᱹᱧ ᱵᱟᱸᱫᱮᱭᱟ᱾ ᱵᱚᱪᱷᱚᱨ ᱫᱤᱱᱤᱧ ᱦᱤᱡᱩᱜ ᱥᱮᱱᱟ᱾ ᱛᱟᱹᱛᱤ ᱠᱷᱟᱹᱰᱤ ᱥᱟᱹᱲᱤ ᱫᱟᱫᱟ ᱵᱟᱹᱧ ᱵᱟᱸᱫᱮᱭᱟ᱾ ᱟᱢᱟᱜ ᱫᱚ ᱫᱟᱫᱟ ᱵᱷᱟᱜᱮ ᱠᱩᱥᱤᱭᱮᱱᱟᱢ ᱥᱟᱺᱜᱤᱧ ᱨᱮ᱾ ᱟᱢᱟᱜ ᱫᱚ ᱫᱟᱫᱟ ᱵᱷᱟᱜᱮ ᱠᱩᱥᱤᱭᱮᱱᱟᱢ ᱥᱟᱺᱜᱤᱧ ᱨᱮ᱾ ᱟᱢᱟᱜ ᱛᱚᱢ ᱜᱚᱝ ᱠᱟᱫᱤᱧ ᱥᱟᱺᱜᱤᱧ ᱫᱤᱥᱚᱢ ᱨᱮ᱾ ᱠᱩᱥᱤᱭᱮᱱᱟᱢ ᱥᱟᱺᱜᱤᱧ ᱨᱮ᱾ ᱟᱢᱟᱜ ᱛᱚᱢ ᱜᱚᱝ ᱠᱟᱫᱤᱧ ᱥᱟᱺᱜᱤᱧ ᱫᱤᱥᱚᱢ ᱨᱮ᱾ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱤᱛᱤ ᱢᱩᱨᱢᱩ᱾ ᱱᱤᱛᱚᱜ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱤᱫᱟᱹᱧ ᱠᱚᱞᱯᱚᱱᱟ ᱢᱩᱨᱢᱩ᱾ ᱩᱛᱛᱚᱨᱟᱠᱷᱚᱸᱰ ᱨᱮ ᱴᱨᱮᱠᱤᱝ ᱠᱚ ᱥᱮᱱ ᱞᱮᱱ ᱨᱮ ᱱᱤᱛ ᱦᱟᱹᱵᱤᱡ ᱛᱮ ᱱᱚᱣᱟ ᱯᱚᱱᱚᱛ ᱨᱮᱱ 12 ᱡᱚᱱᱟ ᱠᱚ ᱜᱚᱡ ᱟᱠᱟᱱᱟ ᱢᱮᱱᱛᱮ ᱱᱚᱵᱟᱱᱱᱚ ᱟᱜ ᱠᱷᱚᱵᱚᱨ ᱨᱮ ᱵᱟᱰᱟᱭ ᱟᱠᱟᱱᱟ᱾ ᱩᱱᱠᱩ ᱫᱚ ᱵᱟᱨᱭᱟ ᱫᱚᱞ ᱨᱮ ᱦᱟᱹᱴᱤᱧ ᱠᱟᱛᱮ ᱴᱨᱮᱠᱤᱝ ᱠᱚ ᱥᱮᱱ ᱞᱮᱱᱟ᱾ ᱯᱩᱭᱞᱩ ᱫᱚᱞ ᱫᱚ 11 ᱡᱚᱱᱟ ᱥᱚᱦᱮᱫᱟᱜ ᱦᱤᱢᱟᱪᱚᱞ ᱯᱨᱚᱫᱮᱥ ᱨᱮᱭᱟᱜ ᱥᱤᱢᱟᱹ ᱱᱟᱠᱷᱟ ᱞᱟᱢᱠᱷᱟᱜᱟ ᱞᱮᱠᱟᱛᱮ ᱪᱷᱤᱴᱠᱩᱞ ᱥᱮᱱᱚᱜ ᱚᱠᱛᱮ ᱟᱹᱰᱤ ᱡᱳᱨ ᱵᱚᱨᱚᱯᱷ ᱜᱩᱲᱟᱹ ᱧᱩᱨ ᱥᱟᱶᱛᱮ ᱦᱟᱫᱟᱨ ᱦᱚᱭ ᱥᱮ ᱛᱩᱥᱟᱨ ᱡᱷᱚᱲ ᱟᱨ ᱦᱟᱥᱟ ᱫᱷᱟᱥᱠᱟᱣ ᱧᱩᱨ ᱛᱮ ᱱᱚᱣᱟ ᱜᱷᱚᱴᱚᱱ ᱨᱮ ᱤᱨᱟᱹᱞ ᱡᱚᱱᱟ ᱠᱚ ᱜᱚᱡ ᱟᱠᱟᱱᱟ᱾ ᱟᱨ ᱢᱤᱫᱴᱟᱝ ᱫᱚᱞ ᱫᱚ ᱠᱩᱢᱟᱭᱩᱱ ᱨᱮᱧᱡᱽ ᱠᱟᱱᱠᱟᱴᱟ ᱞᱮᱠᱟᱛᱮ ᱥᱩᱱᱫᱚᱨ ᱫᱩᱝᱜᱟ ᱥᱮᱱ ᱚᱠᱛᱮ ᱵᱮᱜᱷᱚᱴᱚᱱ ᱨᱮ ᱢᱚᱬᱮ ᱡᱚᱱᱟ ᱠᱚ ᱜᱚᱡ ᱟᱠᱟᱱᱟ᱾ ᱯᱩᱭᱞᱩ ᱫᱚᱞ ᱨᱮᱱ ᱮᱠᱷᱚᱱᱚ ᱯᱮ ᱡᱚᱱᱟ ᱵᱟᱝ ᱠᱚ ᱧᱟᱢᱚᱜ ᱠᱟᱱᱟ᱾ ᱱᱚᱛᱮ ᱩᱛᱛᱚᱨᱟᱠᱷᱚᱸᱰ ᱟᱨ ᱦᱤᱢᱟᱪᱚᱞ ᱯᱨᱚᱫᱮᱥ ᱨᱮ ᱱᱚᱣᱟ ᱯᱚᱱᱚᱛ ᱨᱮᱱ ᱜᱮ 150 ᱡᱚᱱᱟ ᱟᱴᱚᱠ ᱨᱮ ᱦᱮᱱᱟᱜ ᱟᱠᱟᱫ ᱠᱚᱣᱟ᱾ ᱩᱛᱛᱚᱨᱟᱠᱷᱚᱸᱰ ᱨᱮ ᱫᱷᱩᱯᱟᱹᱴ ᱥᱮᱨᱢᱟ ᱡᱟᱹᱲᱤ ᱟᱨ ᱦᱟᱥᱟ ᱫᱷᱟᱥᱠᱟᱣ ᱧᱩᱨ ᱡᱮᱨ ᱛᱮ ᱠᱩᱢᱟᱭᱩᱱ ᱰᱤᱵᱤᱥᱚᱱ ᱨᱮ 2000 ᱠᱟᱨᱳᱲ ᱴᱟᱠᱟ ᱨᱮᱱᱟᱜ ᱥᱚᱨᱠᱟᱨᱤ ᱫᱩᱨᱤᱵᱽ ᱠᱷᱩᱛᱤ ᱟᱠᱟᱱᱟ᱾ ᱟᱹᱰᱤ ᱜᱟᱱ ᱯᱚᱦᱚᱞ ᱨᱟᱹᱯᱩᱫ ᱟᱠᱟᱱᱟ, ᱛᱚᱵᱮ ᱠᱷᱚᱭ ᱠᱷᱩᱛᱤ ᱨᱮᱱᱟᱜ ᱵᱤᱥᱛᱟᱨᱤᱛᱚ ᱯᱚᱨᱤᱢᱟᱱ ᱵᱟᱲᱟᱭᱚᱜ ᱨᱮ ᱟᱨᱦᱚᱸ ᱚᱠᱛᱚ ᱞᱟᱜᱟᱣᱚᱜᱼᱟ ᱢᱮᱱᱛᱮ ᱠᱩᱢᱟᱭᱩᱱ ᱰᱤᱵᱤᱥᱚᱱᱟᱞ ᱠᱚᱢᱤᱥᱚᱱ ᱮ ᱥᱚᱫᱚᱨ ᱟᱠᱟᱫᱟ᱾ ᱵᱷᱟᱨᱚᱛᱤᱭᱚ ᱵᱟᱭᱩ ᱥᱮᱱᱟ ᱨᱮᱱ ᱮᱭᱟᱭ ᱜᱚᱴᱟᱝ ᱪᱚᱯᱟᱨ ᱟᱨ ᱢᱤᱫᱴᱟᱝ ᱵᱮᱥᱚᱨᱠᱟᱨᱤ ᱥᱚᱝᱥᱛᱷᱟ ᱥᱮᱱᱟ ᱯᱷᱟᱹᱫ, ITBP, NDRF, SDRF, ᱯᱚᱱᱚᱛ ᱯᱩᱞᱤᱥ ᱠᱚ ᱛᱨᱟᱱ ᱟᱨ ᱩᱫᱽᱫᱷᱟᱹᱨ ᱠᱟᱹᱢᱤ ᱨᱮᱠᱚ ᱟᱬᱜᱚ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱟᱛᱢᱚᱱᱤᱨᱵᱷᱚᱨ ᱵᱷᱟᱨᱚᱛ ᱥᱚᱭᱚᱝᱯᱩᱨᱱᱚ ᱜᱳᱣᱟ ᱯᱟᱱᱛᱷᱟ ᱨᱮᱭᱟᱜ ᱥᱩᱵᱤᱫᱷᱟ ᱵᱷᱳᱜᱤ ᱟᱨ ᱡᱩᱫᱟᱹ ᱡᱩᱫᱟᱹ ᱚᱝᱥᱤᱫᱟᱨᱤ ᱠᱚ ᱥᱟᱶᱛᱮ ᱵᱷᱤᱰᱤᱭᱳ ᱠᱚᱱᱯᱷᱟᱨᱮᱱᱥ ᱛᱟᱞᱟᱛᱮᱭ ᱜᱟᱞᱢᱟᱨᱟᱣ ᱮᱱᱟ᱾ ᱢᱟᱨᱟᱝ ᱢᱚᱱᱛᱨᱤᱭᱟᱜ ᱟᱛᱢᱚᱱᱤᱨᱵᱷᱚᱨ ᱵᱷᱟᱨᱚᱛ ᱚᱵᱷᱤᱡᱟᱱ ᱥᱟᱶᱛᱮ ᱮᱠᱤᱱ ᱫᱚᱦᱚ ᱠᱟᱛᱮ ᱫᱤᱱᱠᱟᱞᱚᱢ 1 ᱚᱠᱴᱳᱵᱚᱨ ᱱᱚᱣᱟ ᱯᱟᱱᱛᱷᱟ ᱨᱮᱱᱟᱜ ᱩᱰᱟᱹᱣ ᱥᱟᱹᱜᱩᱱ ᱦᱩᱭ ᱞᱮᱱᱟ᱾ ᱱᱚᱣᱟ ᱟᱣᱛᱟ ᱨᱮ ᱥᱚᱭᱚᱝ ᱥᱚᱢᱯᱩᱨᱱᱚ ᱢᱤᱛᱨᱚ ᱦᱤᱥᱟᱹᱵ ᱛᱮ ᱢᱤᱫ ᱡᱚᱱᱟ ᱯᱚᱱᱚᱛ ᱥᱚᱨᱠᱟᱨᱤ ᱚᱯᱷᱤᱥᱟᱨ ᱠᱚ ᱵᱟᱦᱟᱞᱤ ᱟᱠᱟᱫᱮᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟᱱᱚᱜ 24 ᱚᱠᱴᱳᱵᱚᱨ ᱟᱠᱟᱥᱵᱟᱱᱤ ᱨᱮᱱᱟᱜ ᱢᱚᱱ ᱠᱤ ᱵᱟᱛ ᱥᱮ ᱢᱚᱱᱮ ᱨᱮᱱᱟᱜ ᱠᱟᱛᱷᱟ ᱟᱠᱷᱲᱟ ᱨᱮ ᱫᱮᱥ ᱵᱤᱫᱮᱥ ᱨᱮᱱ ᱢᱟᱹᱱᱢᱤ ᱠᱚ ᱥᱟᱶᱛᱮ ᱟᱡᱟᱜ ᱪᱤᱱᱛᱟᱹ ᱵᱷᱟᱵᱽᱱᱟᱭ ᱵᱷᱟᱜᱽ ᱦᱟᱹᱴᱤᱧᱟ᱾ ᱱᱚᱣᱟ ᱫᱚ ᱦᱩᱭᱩᱜᱼᱟ ᱢᱚᱱ ᱠᱤ ᱵᱟᱛ ᱨᱮᱱᱟᱜ 82 ᱟᱱᱟᱜ ᱯᱚᱨᱵᱚ᱾ ᱟᱠᱟᱥᱵᱟᱱᱤ ᱟᱨ ᱴᱤᱵᱷᱤ ᱨᱮᱱᱟᱜ ᱡᱷᱚᱛᱚ ᱱᱮᱴᱣᱟᱨᱠ ᱨᱮ ᱟᱠᱷᱲᱟ ᱫᱚ ᱟᱸᱡᱚᱢ ᱧᱟᱢᱚᱜᱼᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱚᱬᱮ ᱢᱟᱦᱟ ᱨᱮᱱᱟᱜ ᱥᱟᱸᱜᱷᱟᱨ ᱨᱮ ᱜᱟᱯᱟᱱᱚᱜ ᱩᱛᱛᱚᱨ ᱵᱚᱝᱜᱚᱭ ᱥᱮᱱᱚᱜ ᱠᱟᱱᱟ᱾ ᱫᱷᱩᱯᱟᱹᱲ ᱥᱮᱨᱢᱟ ᱡᱟᱹᱲᱤ ᱛᱮ ᱠᱷᱚᱭ ᱠᱷᱚᱛᱤ ᱟᱠᱟᱱ ᱨᱮᱱᱟᱜ ᱛᱩᱞᱟᱹᱡᱚᱠᱷᱟ ᱥᱟᱶ ᱥᱟᱶᱛᱮ ᱯᱨᱚᱥᱟᱥᱚᱱᱤᱠ ᱫᱩᱯᱲᱩᱵ ᱦᱚᱸᱭ ᱠᱚᱨᱟᱣᱟ᱾ ᱜᱟᱯᱟᱱᱚᱜ ᱵᱟᱜᱰᱳᱜᱨᱟ ᱞᱮᱠᱟᱛᱮ ᱠᱟᱨᱥᱤᱭᱟᱝ ᱮ ᱥᱮᱱᱚᱜᱼᱟ ᱢᱮᱱᱛᱮ ᱱᱚᱵᱟᱱᱱᱚ ᱟᱜ ᱠᱷᱚᱵᱚᱨ ᱨᱮ ᱵᱟᱰᱟᱭ ᱟᱠᱟᱱᱟ᱾ ᱩᱛᱛᱚᱨ ᱵᱚᱝᱜᱚ ᱥᱟᱸᱜᱷᱟᱨ ᱛᱟᱭᱚᱢ ᱫᱚᱞᱟᱜ ᱠᱟᱹᱢᱤ ᱯᱟᱱᱛᱷᱟ ᱱᱤᱭᱮᱛᱮ ᱩᱱᱤ ᱫᱚ ᱜᱳᱣᱟ ᱥᱟᱸᱜᱷᱟᱨ ᱨᱮᱱᱟᱜ ᱠᱟᱛᱷᱟ ᱦᱮᱱᱟᱜ ᱟᱠᱟᱫ ᱛᱟᱭᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱚᱨᱤ ᱦᱚᱞᱟ ᱛᱩᱞᱩᱡ ᱛᱮ ᱯᱮ ᱦᱤᱸᱥ ᱵᱟᱹᱲᱛᱤ ᱠᱟᱛᱮ 16,326 ᱦᱩᱭ ᱟᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠ ᱟᱜ ᱛᱮᱦᱮᱧ ᱥᱮᱛᱟᱜ ᱨᱮᱱᱟᱜ ᱨᱤᱯᱳᱨᱴ ᱞᱮᱠᱟᱨᱮ ᱯᱟᱨᱚᱢᱮᱱ 24 ᱴᱟᱲᱟᱝ ᱨᱮ 17,677 ᱡᱚᱱᱟ ᱠᱚ ᱵᱮᱥ ᱟᱠᱟᱱᱟ᱾ ᱵᱮᱥᱚᱜ ᱨᱮᱱᱟᱜ ᱦᱟᱨ 98.16 ᱦᱟᱹᱴᱤᱧ᱾ 24 ᱴᱟᱲᱟᱝ ᱨᱮ ᱜᱚᱡ ᱞᱮᱠᱷᱟ ᱟᱹᱰᱤ ᱜᱮ ᱵᱟᱹᱲᱛᱤ ᱠᱟᱛᱮ ᱦᱩᱭ ᱟᱠᱟᱱᱟ 666 ᱡᱚᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱚᱨᱤ ᱟᱨᱦᱚᱸ ᱵᱟᱹᱲᱛᱤ ᱟᱠᱟᱱᱟ᱾ ᱯᱚᱱᱚᱛ ᱥᱟᱥᱛᱷᱚ ᱫᱚᱯᱛᱚᱨᱟᱜ ᱦᱚᱞᱟ ᱥᱤᱸᱜᱟᱹᱲ ᱨᱮᱱᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ ᱱᱚᱣᱟ ᱱᱟᱣᱟ ᱠᱟᱨᱛᱮ 846 ᱡᱚᱱᱟ ᱠᱚ ᱞᱚᱦᱚᱡᱩᱨᱤ ᱟᱠᱟᱱᱟ᱾ ᱵᱮᱥ ᱟᱠᱟᱱᱟ ᱠᱚ 792 ᱡᱚᱱᱟ, ᱜᱚᱡ ᱟᱠᱟᱱᱟ ᱠᱚ 12 ᱡᱚᱱᱟ᱾ ᱵᱮᱥᱚᱜ ᱨᱮᱱᱟᱜ ᱦᱟᱨ 98.32 ᱦᱟᱹᱴᱤᱧ᱾ ᱯᱚᱱᱚᱛ ᱥᱚᱨᱠᱟᱨ ᱫᱚ ᱞᱚᱠᱠᱷᱤᱨ ᱵᱷᱟᱱᱰᱟᱨ ᱯᱟᱱᱛᱷᱟ ᱨᱮᱱᱟᱜ ᱥᱩᱵᱤᱫᱷᱟ ᱧᱟᱢ ᱨᱮ ᱱᱚᱛᱷᱤ ᱮᱢᱟᱱᱟᱜ ᱱᱮᱭᱟᱢ ᱟᱨᱦᱚᱸ ᱥᱚᱦᱚᱡ ᱠᱚᱨᱟᱣ ᱠᱟᱜ ᱮ ᱥᱤᱫᱽᱫᱷᱟᱱᱛᱚ ᱟᱠᱟᱫᱟ᱾ ᱱᱮᱛᱟᱨ ᱠᱷᱚᱱ ᱫᱚ ᱡᱟᱦᱟᱸᱭ ᱟᱵᱮᱫᱚᱱᱠᱟᱨᱤᱭᱟᱜ ᱡᱩᱫᱤ ᱥᱟᱥᱛᱷᱚ ᱥᱟᱛᱷᱤ card, SC ST certificate, Aadhaar card ᱵᱟᱝ ᱛᱟᱦᱮᱱ ᱛᱟᱭᱟ, ᱢᱮᱱᱠᱷᱟᱱ ᱟᱨᱦᱚᱸ ᱮᱴᱟᱜ ᱮᱴᱟᱜ ᱛᱚᱛᱛᱷᱚ ᱡᱟᱪᱟᱭ ᱠᱟᱛᱮ ᱡᱩᱫᱤ ᱧᱮᱞᱚᱜᱚᱜᱼᱟ ᱱᱚᱣᱟ ᱯᱟᱱᱛᱷᱟ ᱨᱮᱭᱟᱜ ᱥᱩᱵᱤᱫᱷᱟ ᱧᱟᱢ ᱨᱮᱱ ᱡᱳᱜᱽᱜᱚ ᱠᱟᱱᱟᱭ, ᱛᱚᱵᱮ ᱠᱷᱟᱱ ᱡᱚᱯᱚᱲ ᱡᱮᱞᱟ ᱯᱨᱚᱥᱟᱥᱚᱱ ᱚᱱᱟ ᱨᱮᱱᱟᱜ ᱮ ᱚᱱᱩᱢᱳᱫᱚᱱ ᱫᱟᱲᱮᱭᱟᱜᱼᱟ ᱢᱮᱱᱛᱮ ᱛᱤᱨᱞᱟᱹ ᱟᱨ ᱜᱤᱫᱽᱨᱟᱹ ᱵᱷᱟᱹᱞᱟᱹᱭ ᱫᱚᱯᱛᱚᱨ ᱠᱷᱚᱱ ᱢᱤᱫ ᱦᱩᱠᱩᱢ ᱨᱮ ᱡᱮᱞᱟ ᱥᱟᱥᱚᱠ ᱵᱟᱲᱟᱭ ᱦᱚᱪᱚ ᱦᱩᱭ ᱟᱠᱟᱱᱟ ᱢᱮᱱᱛᱮ ᱵᱟᱰᱟᱭ ᱟᱠᱟᱱᱟ᱾ ᱠᱳᱞᱠᱟᱛᱟ ᱢᱮᱴᱨᱳ ᱦᱟᱜ ᱱᱚᱱ ᱮᱥᱤ ᱨᱮᱠ ᱟᱱᱩᱥᱴᱷᱟᱱᱤᱠ ᱵᱷᱟᱵᱽᱛᱮ ᱵᱤᱫᱟᱹᱭ ᱮᱢᱚᱜᱚᱜ ᱠᱟᱱᱟ᱾ ᱢᱮᱴᱨᱳ ᱦᱟᱜ 37 ᱟᱱᱟᱜ ᱵᱮᱨᱮᱫ ᱥᱮᱨᱢᱟ ᱨᱮ ᱜᱟᱯᱟᱱᱚᱜ ᱢᱚᱦᱟᱱᱟᱭᱚᱠ ᱩᱛᱛᱚᱢ ᱠᱩᱢᱟᱨ ᱥᱴᱮᱥᱚᱱ ᱨᱮ ᱢᱮᱴᱨᱳ ᱨᱮᱱ ᱡᱮᱱᱟᱨᱮᱞ ᱢᱮᱱᱮᱡᱟᱨ ᱢᱚᱱᱳᱡᱽ ᱡᱳᱥᱤ ᱱᱚᱱ ᱮᱥᱤ ᱢᱤᱫᱴᱟᱝ ᱴᱨᱮᱱ ᱱᱚᱣᱟᱯᱟᱲᱟ ᱠᱟᱴᱥᱮᱰ ᱨᱮ ᱠᱳᱨ ᱨᱮᱱᱟᱜ ᱦᱟᱹᱨᱭᱟᱹᱲ ᱥᱚᱝᱠᱮᱛ ᱮ ᱮᱢᱟ᱾ ᱟᱵᱩ ᱫᱷᱟᱵᱤ ᱨᱮ ᱛᱮᱦᱮᱧ T20 ᱵᱤᱥᱥᱚᱠᱟᱯ ᱠᱨᱤᱠᱮᱴ ᱨᱮᱱᱟᱜ ᱥᱩᱯᱟᱨ 12 ᱯᱚᱨᱵᱚ ᱞᱤᱜᱽ ᱢᱮᱪ ᱨᱮ ᱫᱚᱠᱠᱷᱤᱱ ᱟᱯᱷᱨᱤᱠᱟ ᱟᱨ ᱚᱥᱴᱨᱮᱞᱤᱭᱟ ᱠᱤᱱ ᱧᱟᱯᱟᱢ ᱞᱮᱱᱟ᱾ ᱴᱚᱥ ᱨᱮ ᱡᱤᱛᱟᱹᱣ ᱠᱟᱛᱮ ᱚᱥᱴᱨᱮᱞᱤᱭᱟ ᱫᱚ ᱫᱚᱠᱠᱷᱤᱱ ᱟᱯᱷᱨᱤᱠᱟᱭ ᱵᱮᱴ ᱦᱚᱪᱚ ᱠᱮᱫᱮᱭᱟ᱾ ᱫᱚᱠᱠᱷᱤᱱ ᱟᱯᱷᱨᱤᱠᱟ ᱫᱚ 20 ᱳᱵᱷᱟᱨ ᱨᱮ 9 ᱩᱭᱠᱮᱴ ᱯᱩᱪᱩᱡ 118 ᱠᱚ ᱨᱟᱱ ᱟᱠᱟᱫᱟ᱾ ᱫᱩᱵᱟᱭ ᱨᱮ ᱮᱴᱟᱜ ᱟᱨ ᱢᱤᱫᱴᱟᱝ ᱢᱮᱪ ᱨᱮ ᱥᱤᱸᱜᱟᱹᱲ 7 ᱴᱟᱲᱟᱝ 30 ᱴᱤᱲᱤᱡ ᱚᱠᱛᱮ ᱤᱝᱞᱮᱱᱰ ᱟᱨ ᱳᱭᱮᱥᱴ ᱤᱱᱰᱤᱡᱽ ᱠᱤᱱ ᱧᱟᱯᱟᱢᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ᱾ ᱛᱮᱦᱮᱧᱟᱜ ᱠᱟᱹᱦᱱᱤ ᱧᱩᱛᱩᱢ ᱦᱚᱛᱚᱫ ᱱᱟᱹᱲᱤ᱾ ᱞᱟᱹᱭ ᱮᱫᱟᱭ ᱞᱚᱠᱠᱷᱚᱱ ᱪᱚᱸᱫᱽᱨᱚ ᱥᱚᱨᱮᱱ᱾ ᱫᱷᱚᱱᱟ ᱟᱨ ᱢᱟᱱᱩ ᱫᱚ ᱥᱩᱨ ᱥᱩᱯᱩᱨ ᱟᱛᱳ ᱨᱮᱱ ᱦᱚᱲ ᱠᱟᱱᱟ ᱠᱤᱱ᱾ ᱥᱠᱩᱞ ᱠᱷᱚᱱ ᱮᱦᱚᱵ ᱠᱟᱛᱮ ᱢᱤᱫ ᱠᱚᱞᱮᱡᱽ ᱨᱮ ᱯᱟᱥ ᱠᱟᱛᱮ ᱫᱷᱚᱱᱟ ᱫᱚ ᱠᱳᱞᱠᱟᱛᱟ ᱨᱮ ᱪᱟᱹᱠᱨᱤᱭ ᱧᱟᱢ ᱠᱮᱫᱟ᱾ ᱢᱤᱫ ᱥᱮᱨᱢᱟ ᱛᱟᱭᱚᱢ ᱫᱷᱚᱱᱟ ᱛᱟᱠᱚᱣᱟᱜ ᱚᱯᱷᱤᱥ ᱨᱮ ᱦᱚᱲ ᱠᱚ ᱦᱟᱛᱟᱣᱮᱫ ᱠᱚᱣᱟ᱾ ᱫᱷᱚᱱᱟ ᱜᱮ ᱟᱹᱜᱩ ᱠᱟᱛᱮ ᱢᱟᱱᱩ ᱫᱚ ᱚᱱᱟ ᱚᱯᱷᱤᱥ ᱨᱮᱭ ᱟᱫᱮᱨ ᱞᱮᱫᱮᱭᱟ᱾ ᱟᱹᱰᱤ ᱫᱩᱞᱟᱹᱲ ᱜᱟᱛᱮ ᱛᱟᱹᱠᱤᱱ᱾ ᱫᱷᱚᱱᱟ ᱫᱚ ᱪᱟᱹᱠᱨᱤ ᱧᱟᱢ ᱠᱟᱛᱮ 6 ᱪᱟᱸᱫᱚ ᱵᱷᱤᱛᱨᱤ ᱨᱮᱜᱮᱭ ᱵᱟᱯᱞᱟ ᱞᱮᱱᱟ᱾ ᱫᱷᱚᱱᱟ ᱛᱟᱹᱠᱤᱱ ᱴᱷᱮᱱ ᱛᱟᱦᱮᱸ ᱠᱟᱛᱮ ᱜᱮ ᱢᱟᱱᱩ ᱫᱚᱭ ᱚᱯᱷᱤᱥ ᱮᱫᱟ᱾ ᱫᱷᱚᱱᱟᱣᱟᱜ ᱥᱟᱹᱦᱤ ᱡᱩᱦᱤ ᱛᱮᱜᱮ ᱠᱟᱹᱠᱤ ᱦᱟᱱᱦᱟᱨ ᱛᱮᱫ ᱨᱮᱱ ᱦᱚᱯᱚᱱ ᱮᱨᱟ ᱜᱮ ᱢᱟᱱᱩ ᱦᱚᱸᱭ ᱵᱟᱯᱞᱟ ᱠᱮᱫᱮᱭᱟ ᱪᱩᱞᱟᱹᱢᱩᱱᱤ ᱫᱚ᱾ ᱠᱳᱞᱠᱟᱛᱟ ᱡᱟᱯᱟᱜ ᱨᱟᱢᱯᱩᱨ ᱨᱮ ᱢᱤᱫ ᱛᱮ ᱥᱩᱨ ᱥᱩᱨ ᱡᱟᱭᱜᱟ ᱠᱤᱱ ᱠᱤᱨᱤᱧ ᱦᱟᱛᱟᱣ ᱠᱮᱫᱟ᱾ ᱚᱯᱷᱤᱥ ᱠᱷᱚᱱ ᱞᱳᱱ ᱦᱟᱛᱟᱣ ᱠᱟᱛᱮ ᱠᱤᱱ ᱚᱲᱟᱜ ᱫᱩᱣᱟᱹᱨ ᱠᱮᱫᱟ᱾ ᱢᱤᱫ ᱛᱮ ᱦᱚᱦᱚ ᱠᱟᱛᱮ ᱚᱯᱷᱤᱥ ᱠᱤᱱ ᱪᱟᱞᱟᱜᱼᱟ᱾ ᱢᱟᱱᱩ ᱫᱚ ᱢᱚᱴᱚᱨ ᱥᱟᱭᱠᱮᱞ ᱮ ᱦᱟᱛᱟᱣ ᱟᱠᱟᱫᱟ᱾ ᱚᱯᱷᱤᱥ ᱪᱟᱞᱟᱜ ᱥᱚᱢᱚᱭ ᱦᱚᱦᱚ ᱜᱚᱫᱟᱭ, "ᱫᱟᱫᱟ, ᱫᱟᱫᱟ!" "ᱦᱳᱭ ᱵᱚᱠᱚᱧ!" "ᱫᱮᱞᱟ ᱩᱰᱩᱠᱚᱜ ᱢᱮ᱾" "ᱦᱳᱭ, ᱦᱳᱭ, ᱦᱤᱡᱩᱜ ᱠᱟᱹᱱᱟᱹᱧ᱾ ᱦᱟᱯᱮ ᱱᱟᱥᱮᱱᱟᱜ ᱛᱟᱺᱜᱤᱧ ᱢᱮ᱾" "ᱩᱰᱩᱠ ᱦᱚᱫᱚᱜ ᱢᱮ ᱢᱟ ᱛᱟᱦᱞᱮ᱾" ᱟᱫᱚ ᱵᱟᱱᱟ ᱦᱚᱲ ᱢᱤᱫ ᱛᱮ ᱥᱴᱮᱥᱚᱱ ᱠᱤᱱ ᱪᱟᱞᱟᱜᱼᱟ᱾ ᱜᱮᱨᱮᱡᱽ ᱨᱮ ᱢᱚᱴᱚᱨ ᱥᱟᱭᱠᱮᱞ ᱫᱚᱦᱚ ᱦᱚᱴᱚ ᱠᱟᱛᱮ ᱴᱨᱮᱱ ᱛᱮ ᱦᱟᱣᱲᱟ ᱠᱤᱱ ᱦᱤᱡᱩᱜᱼᱟ᱾ ᱱᱚᱝᱠᱟ ᱜᱮ ᱟᱹᱰᱤ ᱥᱩᱞᱩᱠ ᱛᱮ ᱢᱮᱱᱟᱜ ᱠᱚᱣᱟ᱾ ᱢᱟᱱᱩ ᱛᱟᱹᱠᱤᱱ ᱨᱮᱱ ᱫᱚ ᱢᱤᱫᱴᱟᱝ ᱜᱮ ᱠᱩᱲᱤ ᱜᱤᱫᱽᱨᱟᱹ ᱥᱩᱢᱚᱱᱟ᱾ ᱫᱷᱚᱱᱟ ᱚᱯᱷᱤᱥ ᱠᱷᱚᱱᱮ ᱦᱮᱡ ᱞᱮᱱᱠᱷᱟᱱ ᱢᱟᱱᱩ ᱨᱮᱱ ᱜᱤᱫᱟᱹᱨ ᱥᱩᱢᱚᱱᱟ ᱫᱷᱚᱱᱟ ᱛᱟᱹᱠᱤᱱᱟᱜ ᱚᱲᱟᱜ ᱫᱟᱹᱲ ᱠᱟᱛᱮᱭ ᱵᱚᱞᱚᱱᱟ ᱟᱨᱮ ᱢᱮᱱᱟ, ᱫᱮᱱ ᱢᱟᱨᱟᱝ ᱟᱭᱳ, ᱞᱟᱹᱰᱩ ᱫᱮᱱ, ᱫᱮᱱ᱾ ᱦᱳᱭ, ᱮᱢᱟᱢ ᱠᱟᱹᱱᱟᱹᱧ, ᱦᱟᱯᱮ ᱥᱮ᱾ ᱚᱰᱚᱠ ᱦᱚᱪᱚᱣᱟᱹᱧ ᱢᱮ ᱦᱟᱯᱮ᱾ ᱱᱮ, ᱱᱮ ᱥᱟᱵ ᱢᱮ, ᱱᱮ᱾ ᱫᱷᱚᱱᱟ ᱨᱤᱱᱤᱡ ᱯᱟᱹᱱᱤ ᱦᱚᱸ ᱫᱷᱚᱱᱟᱣᱟᱜ ᱵᱮᱜᱽ ᱠᱷᱚᱱ ᱞᱟᱹᱰᱩ ᱚᱰᱚᱠ ᱠᱟᱛᱮᱭ ᱮᱢᱟᱭᱟ᱾ ᱫᱷᱚᱱᱟ ᱛᱟᱹᱠᱤᱱ ᱴᱷᱮᱱ ᱥᱩᱢᱚᱱᱟ ᱠᱷᱩᱵ ᱮ ᱞᱟᱛᱟ ᱟᱠᱟᱱᱟ᱾ ᱵᱟᱨᱭᱟ ᱥᱚᱝᱥᱟᱨ ᱨᱮᱱ ᱱᱩᱭ ᱥᱩᱢᱚᱱᱟ ᱜᱮ ᱪᱮᱨᱚ ᱵᱮᱨᱚᱭ ᱟᱸᱫᱳᱲ ᱠᱟᱜᱼᱟ᱾ ᱱᱚᱣᱟ ᱥᱚᱝᱥᱟᱨ ᱨᱮ ᱦᱟᱦᱟᱲᱟᱜ ᱢᱟᱭᱟ ᱡᱟᱞᱚᱢ᱾ ᱥᱚᱝᱥᱟᱨ ᱨᱮᱱᱟᱜ ᱥᱩᱞᱩᱠ ᱥᱟᱱᱛᱤ ᱪᱤᱱᱦᱟᱹᱣ ᱫᱟᱲᱮ ᱫᱚ ᱠᱷᱩᱵ ᱠᱚᱢ ᱦᱚᱲᱟᱜ ᱜᱮ ᱢᱮᱱᱟᱜᱼᱟ᱾ ᱵᱤᱵᱮᱠ ᱨᱮᱱᱟᱜ ᱢᱮᱫ ᱫᱚᱭ ᱠᱟᱬᱟ ᱫᱚᱦᱚᱭᱟ ᱞᱚᱵᱽ ᱟᱨ ᱦᱤᱝᱥᱟᱹ᱾ ᱢᱟᱹᱱᱢᱤᱭᱟᱜ ᱚᱱᱛᱚᱨ ᱨᱮ ᱱᱚᱣᱟ ᱡᱚᱠᱷᱚᱱ ᱟᱫᱚᱨᱮ ᱧᱟᱢᱟ, ᱥᱩᱞᱩᱠ ᱥᱟᱹᱜᱟᱹᱭ ᱫᱚ ᱡᱟᱨᱠᱷᱟᱨ ᱜᱚᱫᱚᱜᱼᱟ᱾ ᱦᱚᱨᱟᱫ ᱞᱮᱠᱟᱭ ᱦᱚᱭᱚ ᱜᱤᱰᱤᱭᱟ ᱥᱩᱞᱩᱠ ᱱᱤᱨᱟᱹᱭ᱾ ᱪᱩᱸᱰᱩ ᱟᱛᱮᱭ ᱛᱟᱲᱟᱢᱟ ᱚᱦᱚᱝᱠᱟᱨ ᱟᱨ ᱜᱚᱨᱚᱵ᱾ ᱫᱷᱚᱱᱟ ᱛᱟᱹᱠᱤᱱ ᱨᱟᱪᱟᱨᱮ ᱦᱚᱛᱚᱫ ᱠᱤᱱ ᱨᱚᱦᱚᱭ ᱞᱮᱫᱟ᱾ ᱢᱟᱪᱟᱨᱮ ᱞᱟᱠᱷ ᱞᱟᱠᱷ ᱦᱚᱛᱚᱫ ᱱᱟᱹᱲᱤ ᱱᱟᱹᱲᱤ ᱞᱮᱱᱟ᱾ ᱚᱱᱟ ᱦᱚᱛᱚᱫ ᱱᱟᱹᱲᱤ ᱧᱮᱞᱛᱮ ᱪᱩᱲᱟᱹᱢᱩᱱᱤᱭᱟᱜ ᱢᱚᱱᱮ ᱦᱚᱛᱚᱫ ᱱᱟᱹᱲᱤ ᱡᱚᱢ ᱞᱟᱹᱜᱤᱫ ᱞᱚᱲ ᱞᱚᱲᱟᱣ ᱞᱮᱱᱟ᱾ ᱮᱱ ᱦᱤᱞᱳᱜ ᱫᱚ ᱚᱯᱷᱤᱥ ᱨᱮ ᱥᱮᱨᱢᱟ ᱯᱩᱨᱟᱹᱣ ᱯᱷᱟᱝᱥᱟᱱ ᱢᱮᱱᱟᱜᱼᱟ᱾ ᱥᱟᱱᱛᱟᱲᱤ ᱜᱟᱭᱟᱱ ᱩᱫᱩᱜ ᱦᱩᱭᱩᱜᱼᱟ᱾ ᱚᱱᱟ ᱜᱚᱜ ᱵᱷᱟᱹᱨᱭᱟᱹ ᱫᱟᱭᱤᱛᱛᱚ ᱨᱮ ᱫᱷᱚᱱᱟ ᱟᱨ ᱢᱟᱱᱩ ᱛᱟᱹᱠᱤᱱ ᱜᱮ᱾ ᱢᱟᱱᱩ ᱥᱮᱛᱟᱜ ᱨᱮᱜᱮ ᱦᱩᱛᱩᱢ ᱯᱷᱟᱨᱪᱟ ᱠᱟᱛᱮ ᱦᱚᱦᱚ ᱠᱮᱫᱟᱭ, ᱫᱟᱫᱟ, ᱫᱟᱫᱟ! ᱦᱳᱭ ᱵᱚᱠᱚᱧ᱾ ᱪᱚᱞᱚ ᱞᱟᱝ, ᱛᱮᱦᱮᱧ ᱫᱚ ᱥᱮᱛᱟᱜ ᱥᱮᱛᱟᱜ ᱚᱯᱷᱤᱥ ᱞᱟᱝ ᱪᱟᱞᱟᱜᱼᱟ᱾ ᱚᱸᱰᱮ ᱯᱷᱟᱝᱥᱚᱱ ᱛᱚ? ᱦᱮᱸ, ᱦᱮᱸ᱾ ᱦᱮᱸ, ᱦᱮᱸ, ᱫᱤᱥᱟᱹ ᱢᱮᱱᱟᱜ ᱛᱤᱧᱟ᱾ ᱵᱚᱠᱚᱧ᱾ ᱦᱮᱸ᱾ ᱟᱢ ᱫᱚ ᱜᱟᱹᱰᱤ ᱩᱰᱩᱠ ᱦᱟᱛᱟᱲ ᱢᱮ᱾ ᱯᱮᱱᱴ ᱡᱟᱢᱟᱧ ᱦᱚᱨᱚᱜ ᱞᱮᱠᱷᱟᱱ ᱜᱮ ᱥᱟᱹᱛ ᱦᱩᱭᱮᱱᱟ᱾ ᱴᱷᱤᱠ ᱜᱮᱭᱟ, ᱤᱧᱤᱧ ᱩᱰᱩᱠ ᱮᱫᱟ᱾ ᱢᱤᱫ ᱜᱷᱟᱹᱲᱤᱡ ᱛᱟᱭᱱᱚᱢ ᱢᱚᱴᱚᱨ ᱥᱟᱭᱠᱮᱞ ᱛᱮ ᱥᱴᱮᱥᱚᱱ ᱠᱤᱱ ᱥᱮᱴᱮᱨ ᱮᱱᱟ᱾ ᱴᱨᱮᱱ ᱨᱮ ᱫᱮᱡ ᱠᱟᱛᱮ ᱦᱟᱴᱟᱜ ᱯᱟᱴᱟᱜ, ᱦᱟᱴᱟᱜ ᱯᱟᱴᱟᱜ ᱥᱟᱰᱮ ᱟᱛᱮ ᱴᱨᱮᱱ ᱫᱚ ᱦᱟᱣᱲᱟ ᱥᱮᱫ ᱮ ᱫᱟᱹᱲ ᱠᱮᱫᱟ᱾ ᱪᱩᱲᱟᱹᱢᱩᱱᱤ ᱟᱡ ᱨᱮᱱ ᱠᱩᱲᱤ ᱜᱤᱫᱟᱹᱨ ᱥᱩᱢᱚᱱᱟᱭ ᱢᱮᱛᱟᱫᱮᱭᱟ, ᱫᱳ ᱥᱮ ᱵᱤᱴᱤ, ᱟᱢ ᱢᱟᱨᱟᱝ ᱟᱭᱳ ᱴᱷᱮᱱ ᱠᱷᱚᱱ ᱦᱚᱛᱚᱫ ᱱᱟᱹᱲᱤ ᱠᱚᱭ ᱟᱹᱜᱩᱭ ᱢᱮ, ᱯᱩᱥᱛᱩ ᱥᱟᱝ ᱵᱚᱱ ᱩᱛᱩᱭᱟ᱾ ᱦᱳᱭ, ᱪᱟᱞᱟᱜ ᱠᱟᱹᱱᱟᱹᱧ᱾ ᱢᱟᱨᱟᱝ ᱟᱭᱳ, ᱢᱟᱨᱟᱝ ᱟᱭᱳ! ᱪᱮᱫ ᱵᱤᱴᱤ, ᱦᱚᱦᱚᱭ ᱫᱟᱢ? ᱦᱚᱛᱚᱫ ᱱᱟᱹᱲᱤ ᱫᱮᱱ ᱮᱢᱟᱞᱮᱢ, ᱩᱛᱩᱭᱟᱞᱮ᱾ ᱚ, ᱫᱮᱞᱟ᱾ ᱦᱮᱸ ᱵᱤᱴᱤ, ᱮᱢᱟᱢ ᱠᱟᱹᱱᱟᱹᱧ, ᱦᱟᱯᱮᱧ ᱜᱮᱫ ᱟᱹᱜᱩᱣᱟᱢ ᱜᱮ, ᱦᱟᱯᱮ᱾ ᱯᱟᱱᱤ ᱦᱚᱸ ᱵᱟᱨ ᱰᱚᱜ ᱦᱚᱛᱚᱫ ᱱᱟᱹᱲᱤ ᱜᱮᱫ ᱠᱟᱛᱮ ᱥᱩᱢᱚᱱᱟᱜ ᱛᱤᱨᱮ ᱪᱟᱞ ᱠᱟᱛᱮᱭ ᱢᱮᱛᱟᱫᱮᱭᱟ, ᱱᱮ ᱵᱤᱴᱤ, ᱟᱢ ᱟᱭᱳ ᱤᱫᱤᱭᱟᱭ ᱢᱮ ᱱᱮ᱾ ᱦᱳᱭ᱾ ᱥᱩᱢᱚᱱᱟ ᱵᱟᱨ ᱰᱚᱜ ᱦᱚᱛᱚᱫ ᱱᱟᱹᱲᱤ ᱞᱟᱹᱠᱩᱲ ᱞᱟᱹᱠᱩᱲᱮ ᱥᱟᱵ ᱟᱹᱜᱩ ᱠᱮᱫᱟ ᱚᱲᱟᱜ ᱛᱮ᱾ ᱵᱟᱨ ᱰᱚᱜ ᱥᱩᱢᱩᱱ ᱦᱚᱛᱚᱫ ᱱᱟᱹᱲᱤ ᱧᱮᱞᱛᱮ ᱪᱩᱲᱟᱹᱢᱩᱱᱤᱭᱟᱜ ᱢᱚᱱᱮ ᱫᱚ ᱟᱹᱰᱤ ᱠᱟᱹᱦᱤᱥ ᱮᱱ ᱛᱟᱭᱟ᱾ ᱵᱮᱡᱟᱨ ᱛᱮᱭ ᱢᱮᱱ ᱜᱚᱫ ᱠᱮᱫᱟ, ᱦᱮᱸᱫᱟ ᱵᱤᱴᱤ, ᱟᱢ ᱢᱟᱨᱟᱝ ᱟᱭᱳ ᱫᱚ ᱱᱤᱭᱟᱹ ᱩᱰᱤᱡ ᱮ ᱮᱢᱟᱫ ᱢᱮᱭᱟ? ᱢᱟᱪᱟ ᱯᱮᱨᱮᱡ ᱩᱱᱟᱹᱜ ᱱᱟᱹᱲᱤ ᱛᱟᱦᱮᱱ ᱛᱩᱞᱩᱡ ᱵᱟᱨ ᱰᱚᱜ ᱜᱮ ᱮᱢ ᱠᱮᱫᱟ? ᱵᱟᱵᱟ, ᱵᱟᱵᱟ, ᱦᱚᱲᱟᱜ ᱢᱚᱱᱮ! ᱮᱢᱚᱜ ᱢᱚᱱᱮ ᱵᱟᱹᱱᱩᱜ ᱠᱷᱟᱱ ᱞᱟᱹᱭ ᱞᱮᱠᱷᱟᱱ ᱜᱮ ᱦᱩᱭ ᱠᱚᱜᱼᱟ, ᱦᱚᱛᱚᱫ ᱱᱟᱹᱲᱤ ᱫᱚ ᱵᱟᱹᱧ ᱮᱢᱚᱜᱼᱟ᱾ ᱠᱚᱭ ᱞᱮᱠᱷᱟᱱ ᱠᱚ ᱟᱯᱱᱟᱨ ᱫᱚ ᱫᱚᱢᱦᱮ ᱠᱟᱛᱮᱢ ᱩᱰᱩᱠ ᱟᱠᱚᱣᱟ, ᱟᱨ ᱟᱯᱱᱟᱨᱮᱢ ᱠᱚᱭ ᱞᱮᱠᱚ ᱠᱷᱟᱱ ᱮᱢᱚᱜ ᱞᱟᱹᱜᱤᱫ ᱛᱤ ᱜᱮ ᱵᱟᱝ ᱯᱟᱥᱱᱟᱜ ᱛᱟᱠᱚᱣᱟ᱾ ᱵᱟᱵᱟ, ᱵᱟᱵᱟ, ᱦᱚᱲ ᱠᱟᱱᱟ ᱠᱚ ᱵᱚᱴᱮ᱾ ᱯᱟᱹᱪᱤᱨ ᱦᱟᱱᱟ ᱥᱟᱨᱮ ᱯᱟᱹᱱᱤ ᱨᱟᱪᱟᱭ ᱡᱚᱡᱚᱜ ᱠᱟᱱ ᱛᱟᱦᱮᱱᱟ᱾ ᱪᱩᱲᱟᱹᱢᱩᱱᱤᱭᱟᱜ ᱚᱱᱟ ᱨᱚᱲ ᱫᱚ ᱞᱩᱛᱩᱨ ᱨᱮ ᱛᱟᱨᱠᱚ ᱟᱫᱮ ᱠᱷᱟᱱ ᱢᱮᱱ ᱜᱚᱫ ᱠᱮᱫᱟᱭ, ᱦᱮᱸᱫᱟᱱᱟ, ᱪᱮᱫ ᱫᱚᱢ ᱵᱚᱠᱚᱫ ᱵᱚᱠᱚᱫᱚᱜ ᱠᱟᱱᱟ? ᱤᱱᱟᱹᱜ ᱛᱮ ᱵᱟᱢ ᱠᱩᱥᱤᱜ ᱠᱟᱱ ᱠᱷᱟᱱ ᱫᱟᱛᱨᱚᱢ ᱟᱹᱜᱩ ᱠᱟᱛᱮ ᱜᱮᱫ ᱤᱫᱤ ᱡᱚᱝ ᱢᱮ᱾ ᱛᱤᱱᱟᱹᱜ ᱛᱮᱢ ᱵᱷᱟᱹᱨᱛᱤᱭᱟ ᱩᱱᱟᱹᱜ ᱜᱮ ᱤᱫᱤ ᱡᱚᱝ ᱢᱮ᱾ ᱫᱷᱩᱨ, ᱱᱩᱭ ᱥᱤᱢ ᱨᱟᱯᱟᱜ ᱦᱚᱸ ᱱᱚᱸᱰᱮ ᱜᱮᱭ ᱤᱡ ᱠᱮᱫᱟ᱾ ᱥᱟᱨᱟᱫᱤᱱ ᱱᱚᱸᱰᱮ ᱟᱨ ᱱᱚᱸᱰᱮ ᱜᱮ᱾ ᱛᱳᱨ ᱵᱟᱪᱷᱟ᱾ ᱦᱚᱛᱚᱫ ᱜᱮᱫ ᱞᱮᱫ ᱫᱟᱛᱨᱚᱢ ᱥᱟᱵ ᱠᱟᱛᱮ ᱜᱮᱭ ᱠᱷᱟᱹᱲᱭᱟᱹᱜ ᱠᱮᱫᱮᱭᱟ ᱨᱟᱹᱜᱤᱛᱮ᱾ ᱥᱤᱢ ᱥᱟᱺᱰᱤᱭᱟᱜ ᱡᱟᱸᱜᱟ ᱢᱟ ᱨᱟᱹᱯᱩᱫ ᱩᱛᱟᱹᱨ ᱮᱱᱟ᱾ ᱠᱷᱟᱴ ᱠᱷᱟᱴᱟᱣ ᱠᱟᱛᱮᱭ ᱩᱰᱟᱹᱣ ᱯᱟᱨᱚᱢᱮᱱᱟ ᱪᱩᱲᱟᱹᱢᱩᱱᱤᱭᱟᱜ ᱨᱟᱪᱟᱨᱮ᱾ ᱥᱤᱢ ᱥᱟᱺᱰᱤᱭᱟᱜ ᱡᱟᱸᱜᱟ ᱨᱟᱹᱯᱩᱫ ᱧᱮᱞᱛᱮ ᱪᱩᱲᱟᱹᱢᱩᱱᱤ ᱫᱚᱭ ᱢᱮᱱ ᱠᱮᱫᱟ, ᱮ ᱦᱮ ᱦᱮ, ᱮ ᱵᱤᱴᱤ, ᱢᱟ ᱧᱮᱞᱮ ᱢᱮ ᱟᱢ ᱢᱟᱨᱟᱝ ᱟᱭᱳ ᱫᱚ ᱪᱮᱫ ᱞᱮᱠᱟ ᱟᱵᱚᱨᱮᱱ ᱥᱤᱢᱟᱜ ᱡᱟᱸᱜᱟᱭ ᱫᱟᱞ ᱨᱟᱹᱯᱩᱫ ᱠᱮᱫ ᱛᱟᱭᱟ᱾ ᱢᱟᱥᱮ, ᱟᱢ ᱵᱟᱵᱟ ᱥᱮᱬᱟ ᱡᱟᱹᱛ ᱨᱮᱱ ᱥᱤᱢ ᱯᱟᱨᱪᱟᱣ ᱠᱚ ᱞᱟᱹᱜᱤᱫ ᱟᱢ ᱢᱟᱢᱟ ᱛᱟᱠᱚ ᱴᱷᱮᱱ ᱠᱷᱚᱱ ᱱᱩᱭ ᱥᱤᱢ ᱫᱚᱭ ᱟᱹᱜᱩ ᱞᱮᱫᱮᱭᱟ᱾ ᱢᱟᱥᱮ, ᱢᱟᱥᱮ, ᱪᱮᱫ ᱞᱮᱠᱟᱭ ᱪᱤᱠᱟᱹ ᱠᱮᱫᱟ? ᱩᱱ ᱚᱠᱛᱚ ᱜᱮ ᱯᱟᱹᱱᱤ ᱨᱮᱱ ᱢᱮᱨᱚᱢ ᱪᱩᱲᱟᱹᱢᱩᱱᱤᱭᱟᱜ ᱨᱟᱪᱟ ᱨᱮᱭ ᱟᱹᱪᱩᱨ ᱵᱟᱲᱟᱭ ᱠᱟᱱ ᱛᱟᱦᱮᱸᱫ᱾ ᱢᱮᱨᱚᱢ ᱧᱮᱞ ᱠᱟᱛᱮ ᱪᱩᱲᱟᱹᱢᱩᱱᱤᱭ ᱞᱟᱹᱭ ᱜᱚᱫ ᱠᱮᱫᱟ, ᱟᱵᱚᱨᱮᱱ ᱥᱤᱢ ᱟᱭᱟᱜ ᱨᱟᱪᱟ ᱨᱮᱠᱚ ᱥᱮᱱ ᱞᱮᱱᱠᱷᱟᱱ ᱜᱮ ᱫᱟᱞ ᱨᱟᱹᱯᱩᱫ ᱮᱫ ᱠᱚᱣᱟᱭ᱾ ᱤᱧ ᱦᱚᱸ ᱡᱩᱫᱤ ᱱᱤᱛ ᱟᱡ ᱨᱮᱱ ᱢᱮᱨᱚᱢᱟᱜ ᱡᱟᱸᱜᱟᱧ ᱫᱟᱞ ᱨᱟᱹᱯᱩᱫ ᱛᱟᱭᱟ, ᱪᱩᱯᱤᱧ ᱜᱮᱫ ᱵᱟᱺᱰᱤ ᱛᱟᱭᱟ, ᱪᱮᱫ ᱞᱮᱠᱟᱭ ᱵᱩᱡᱷᱟᱹᱣᱟ? ᱟᱡ ᱨᱮᱱ ᱫᱚᱠᱚ ᱡᱤᱱᱤᱥ ᱠᱟᱱᱟ, ᱦᱚᱲ ᱨᱮᱱ ᱫᱚᱠᱚ ᱵᱟᱝ ᱠᱟᱱᱟ᱾ ᱪᱩᱲᱟᱹᱢᱩᱱᱤ ᱥᱤᱢ ᱥᱟᱺᱰᱤ ᱥᱟᱵ ᱠᱟᱛᱮ ᱡᱟᱸᱜᱟᱭ ᱵᱟᱛᱟ ᱠᱟᱫ ᱛᱟᱭᱟ ᱟᱨ ᱚᱲᱟᱜ ᱨᱮᱜᱮᱭ ᱛᱚᱞ ᱠᱟᱫᱮᱭᱟ᱾ ᱠᱟᱛᱷᱟ ᱨᱮᱠᱚ ᱢᱮᱱᱟ, ᱠᱩᱲᱤ ᱦᱚᱯᱚᱱᱟᱜ ᱠᱟᱛᱷᱟ ᱛᱮᱢ ᱪᱟᱞᱟᱣ ᱞᱮᱱᱠᱷᱟᱱ ᱛᱟᱞᱟ ᱞᱟᱡ ᱨᱮᱭ ᱯᱟᱴᱷᱮ ᱦᱚᱪᱚ ᱢᱮᱭᱟ᱾ ᱪᱩᱲᱟᱹᱢᱩᱱᱤ ᱟᱡ ᱨᱮᱱ ᱠᱩᱲᱤ ᱜᱤᱫᱟᱹᱨ ᱮ ᱢᱮᱱ ᱫᱚᱦᱚ ᱟᱫᱮᱭᱟ, ᱮ ᱵᱤᱴᱤ, ᱛᱮᱦᱮᱧ ᱠᱷᱚᱱ ᱟᱢ ᱢᱟᱨᱟᱝᱵᱟ ᱛᱟᱹᱠᱤᱱᱟᱜ ᱚᱲᱟᱜ ᱟᱞᱚᱢ ᱪᱟᱞᱟᱜᱼᱟ, ᱞᱟᱹᱰᱩ ᱦᱚᱸ ᱟᱞᱚᱢ ᱡᱚᱢ ᱛᱟᱹᱠᱤᱱᱟ, ᱵᱟᱝᱠᱷᱟᱱ ᱞᱟᱝ ᱵᱩᱡᱷᱟᱹᱣ ᱦᱚᱪᱚ ᱢᱮᱭᱟ ᱱᱟᱜ ᱠᱷᱟᱱ᱾ ᱪᱮᱫᱟᱜ ᱭᱩ? ᱪᱮᱫᱟᱜ ᱵᱟᱹᱧ ᱡᱚᱢᱟ? ᱢᱟᱨᱟᱝᱵᱟ ᱛᱚ ᱤᱧ ᱞᱟᱹᱜᱤᱫ ᱜᱮ ᱞᱟᱹᱰᱩᱭ ᱟᱹᱜᱩᱭᱟ᱾ ᱩᱱᱟᱹᱜ ᱨᱚᱲ ᱫᱚ ᱵᱟᱝ ᱦᱩᱭᱩᱜ ᱛᱟᱢᱟ, ᱢᱮᱛᱟᱢ ᱠᱟᱹᱱᱟᱹᱧ᱾ ᱟᱞᱚᱢ ᱪᱟᱞᱟᱜᱼᱟ, ᱢᱟᱱᱮ ᱟᱞᱚᱢ ᱪᱟᱞᱟᱜᱼᱟ, ᱵᱮᱥ᱾ ᱥᱩᱢᱚᱱᱟ ᱫᱚ ᱵᱷᱟᱵᱽᱱᱟ ᱛᱮ ᱢᱚᱱᱮ ᱛᱷᱚᱢ ᱛᱷᱚᱢ ᱛᱷᱤᱨ ᱩᱛᱟᱹᱨ ᱮᱱᱟᱭ᱾ ᱟᱹᱭᱩᱵ ᱥᱟᱶᱛᱮ ᱫᱷᱚᱱᱟ ᱟᱨ ᱢᱟᱱᱩ ᱢᱚᱴᱚᱨ ᱥᱟᱭᱠᱮᱞ ᱛᱮ ᱚᱲᱟᱜ ᱠᱤᱱ ᱦᱮᱡ ᱮᱱᱟ᱾ ᱜᱟᱹᱰᱤ ᱥᱟᱰᱮ ᱟᱸᱡᱚᱢ ᱛᱮ ᱥᱩᱢᱚᱱᱟ ᱢᱟᱨᱟᱝᱵᱟ ᱚᱲᱟᱜ ᱵᱟᱭ ᱫᱟᱹᱲ ᱥᱮᱱ ᱞᱮᱱᱟ ᱞᱟᱹᱰᱩ ᱡᱚᱢ᱾ ᱚᱲᱟᱜ ᱨᱮᱭ ᱜᱤᱛᱤᱡ ᱛᱷᱤᱨ ᱟᱠᱟᱱᱟ᱾ ᱫᱷᱚᱱᱟ ᱚᱲᱟᱜ ᱮ ᱵᱚᱞᱚᱭᱮᱱᱟ᱾ ᱡᱟᱢᱟ ᱡᱩᱛᱟᱹ ᱛᱩᱫ ᱛᱩᱞᱩᱡ ᱮ ᱢᱮᱱ ᱠᱮᱫᱟ, ᱦᱮᱸᱫᱟ ᱜᱚ, ᱥᱩᱢᱚᱱᱟ ᱛᱚ ᱩᱠᱩᱨ ᱛᱮᱦᱮᱧ ᱫᱚ ᱵᱟᱭ ᱦᱮᱡ ᱞᱮᱱᱟ? ᱫᱩᱥᱮ ᱫᱩᱥᱮ, ᱦᱚᱦᱚᱣᱟᱭ ᱢᱮ᱾ ᱤᱧ ᱫᱚ ᱦᱚᱦᱚ ᱫᱚ ᱵᱟᱹᱧ ᱪᱟᱞᱟᱜᱼᱟ᱾ ᱦᱚᱲ ᱨᱮᱱ ᱜᱤᱫᱽᱨᱟᱹ ᱞᱟᱹᱜᱤᱫ ᱞᱟᱹᱰᱩ ᱟᱹᱜᱩ ᱫᱚ ᱵᱟᱝ ᱦᱩᱭᱩᱜ ᱛᱟᱢᱟ, ᱵᱩᱡᱽ ᱠᱮᱫᱟᱢ? ᱛᱟᱨ ᱢᱟᱱᱮ? ᱫᱷᱚᱱᱟᱣᱟᱜ ᱢᱚᱱᱮ ᱟᱪᱠᱟ ᱜᱚᱫ ᱮᱱᱟ᱾ ᱯᱟᱹᱱᱤ ᱛᱟᱞᱟ ᱧᱤᱫᱟᱹ ᱫᱷᱟᱹᱵᱤᱡ ᱜᱩᱢᱩᱨ ᱜᱩᱢᱩᱨ ᱛᱷᱩᱛᱤ ᱟᱛᱮᱫ ᱢᱚᱱᱮᱭ ᱵᱩᱨᱵᱩᱨᱤ ᱠᱮᱫ ᱛᱟᱭᱟ᱾ ᱪᱩᱲᱟᱹᱢᱩᱱᱤᱭᱟᱜ ᱥᱚᱵᱷᱟᱵ ᱨᱮᱱᱟᱜ ᱟᱹᱰᱤ ᱵᱟᱹᱲᱤᱡ ᱜᱮᱭ ᱞᱟᱹᱭ ᱵᱩᱡᱷᱟᱹᱣ ᱟᱫᱮᱭᱟ᱾ ᱱᱚᱛᱮ ᱢᱟᱱᱩ ᱦᱚᱸ ᱚᱲᱟᱜ ᱦᱮᱡ ᱠᱟᱛᱮ ᱥᱩᱢᱚᱱᱟ ᱜᱤᱛᱤᱡ ᱛᱷᱤᱨ ᱧᱮᱞ ᱠᱟᱛᱮᱭ ᱢᱮᱱ ᱠᱮᱫᱟ, ᱵᱤᱴᱤ ᱫᱚᱭ ᱜᱤᱛᱤᱡ ᱟᱠᱟᱱ ᱫᱚ, ᱵᱮᱥ ᱵᱟᱭ ᱵᱩᱡᱷᱟᱹᱣ ᱮᱫᱟ ᱥᱮ ᱪᱮᱫ? ᱵᱟᱝ, ᱵᱟᱝ, ᱚᱱᱠᱟ ᱫᱚ ᱪᱮᱫ ᱦᱚᱸ ᱵᱟᱝ᱾ ᱛᱚᱵᱮ ᱜᱤᱛᱤᱡ ᱟᱠᱟᱱ ᱫᱚ? ᱟᱢ ᱫᱚ ᱩᱱᱟᱹᱜ ᱪᱮᱫᱟᱜ ᱮᱢ ᱠᱟᱹᱣᱞᱟᱹᱜ ᱠᱟᱱᱟ, ᱞᱟᱹᱭ ᱢᱮᱥᱮ? ᱪᱮᱫ ᱵᱮᱯᱟᱨ? ᱩᱱᱟᱹᱜ ᱦᱟᱲᱦᱟᱫ ᱜᱮᱢ ᱨᱚᱲ ᱠᱮᱫ ᱫᱚ? ᱨᱚᱲ ᱫᱚ ᱮᱢᱱᱤ ᱛᱮ ᱦᱟᱲᱦᱟᱫᱚᱜᱼᱟ? ᱦᱟᱲᱦᱟᱫ ᱦᱚᱪᱚ ᱞᱮᱠᱷᱟᱱ ᱜᱮ ᱦᱟᱲᱦᱟᱫᱚᱜᱼᱟ᱾ ᱦᱟᱹᱱᱤ ᱠᱚᱪᱟᱨᱮ ᱥᱤᱢ ᱥᱟᱺᱰᱤ ᱧᱮᱞᱮ ᱛᱟᱢ᱾ ᱪᱮᱫ ᱪᱤᱠᱟᱹ ᱟᱠᱟᱱᱟ? ᱥᱟᱫᱷᱮᱨ ᱦᱤᱞᱤ ᱢᱮ ᱫᱟᱞ ᱨᱟᱹᱯᱩᱫ ᱟᱠᱟᱫᱮᱭᱟ᱾ ᱚ, ᱚᱱᱟᱛᱮᱢ ᱯᱚᱠᱯᱚᱠᱚ ᱟᱠᱟᱱᱟ᱾ ᱴᱷᱤᱠ ᱜᱮᱭᱟ, ᱚᱱᱟ ᱛᱮᱫᱚ ᱪᱮᱫ ᱪᱤᱠᱟᱹ ᱟᱠᱟᱱᱟ? 2 ᱦᱟᱯᱛᱟ ᱛᱮᱜᱮ ᱵᱮᱥᱚᱜᱼᱟ, ᱚᱱᱟ ᱫᱚ ᱟᱞᱚᱢ ᱵᱷᱟᱹᱵᱤᱛᱚᱜᱼᱟ᱾ ᱯᱷᱟᱝᱥᱟᱱ ᱨᱮᱱᱟᱜ ᱠᱟᱹᱢᱤ ᱫᱷᱚᱠᱚᱞ ᱛᱮ ᱱᱚᱛᱮ ᱯᱟᱹᱱᱤᱭᱟᱜ ᱠᱟᱛᱷᱟ ᱟᱸᱡᱚᱢ ᱛᱮ ᱫᱷᱚᱱᱟ ᱦᱚᱲᱢᱚ ᱥᱮᱡ ᱛᱮ ᱢᱚᱱᱮ ᱥᱮᱡ ᱛᱮᱭ ᱠᱟᱹᱦᱤᱞ ᱩᱛᱟᱹᱨ ᱮᱱᱟ᱾ ᱦᱚᱲᱢᱚ ᱨᱮ ᱛᱟᱞᱟ ᱧᱤᱫᱟᱹ ᱠᱷᱚᱱ ᱨᱩᱣᱟᱹ ᱮᱦᱚᱵ ᱟᱠᱟᱱ ᱛᱟᱭᱟ᱾ ᱥᱮᱛᱟᱜ ᱛᱮᱫᱚ ᱵᱮᱦᱩᱥ ᱠᱟᱛᱮ ᱜᱤᱛᱤᱡ ᱛᱷᱤᱨ ᱟᱠᱟᱱᱟ᱾ ᱢᱟᱱᱩ ᱫᱚ ᱚᱯᱷᱤᱥ ᱪᱟᱞᱟᱜ ᱞᱟᱹᱜᱤᱫ ᱮ ᱥᱟᱹᱛ ᱮᱱᱟ᱾ ᱢᱚᱴᱚᱨ ᱥᱟᱭᱠᱮᱞ ᱵᱷᱚᱴ ᱵᱷᱚᱴ ᱥᱟᱰᱮ ᱟᱛᱮ ᱫᱷᱚᱱᱟ ᱛᱟᱹᱠᱤᱱᱟᱜ ᱜᱮᱴ ᱴᱷᱮᱱᱮ ᱛᱤᱸᱜᱩ ᱠᱮᱫᱟ ᱟᱨ ᱮ ᱦᱚᱦᱚ ᱠᱮᱫᱟ, ᱫᱟᱫᱟ, ᱫᱟᱫᱟ, ᱩᱰᱩᱠᱚᱜ ᱢᱮ ᱫᱮᱞᱟ᱾ ᱟᱢ ᱫᱟᱫᱟ ᱫᱚ ᱵᱟᱭ ᱪᱟᱞᱟᱜᱼᱟ ᱵᱟᱹᱵᱩ᱾ ᱪᱮᱫᱟᱜ? ᱨᱩᱣᱟᱹ ᱮᱦᱚᱵ ᱟᱠᱟᱫᱮᱭᱟ᱾ ᱛᱟᱹᱭ ᱜᱮ ᱥᱮ ᱪᱮᱛᱟ? ᱦᱮᱸ᱾ ᱦᱟᱯᱮ ᱥᱮᱧ ᱧᱮᱞ ᱞᱮᱜᱮ᱾ ᱢᱟᱱᱩ ᱜᱟᱹᱰᱤ ᱠᱷᱚᱱ ᱟᱬᱜᱚ ᱠᱟᱛᱮᱭ ᱵᱚᱞᱚᱱ ᱠᱟᱱᱟ ᱫᱷᱚᱱᱟ ᱴᱷᱮᱱ᱾ ᱪᱩᱲᱟᱹᱢᱩᱱᱤ ᱟᱨ ᱥᱩᱢᱚᱱᱟ ᱠᱚᱭᱚᱜ ᱜᱚᱫ ᱠᱤᱱ ᱚᱰᱚᱠ ᱟᱠᱟᱱᱟ᱾ ᱢᱟᱱᱩ ᱟᱬᱜᱚ ᱠᱟᱛᱮ ᱫᱷᱚᱱᱟ ᱴᱷᱮᱱ ᱵᱚᱞᱚᱱ ᱧᱮᱞᱛᱮ ᱪᱩᱲᱟᱹᱢᱩᱱᱤ ᱢᱮᱱ ᱜᱚᱫ ᱠᱮᱫᱟ, ᱩᱱᱟᱹᱜ ᱫᱟᱭᱟ ᱫᱚᱨᱚᱫ ᱫᱚ ᱩᱫᱩᱜ ᱵᱟᱝ ᱦᱩᱭᱩᱜ ᱛᱟᱢᱟ᱾ ᱟᱢ ᱫᱚ ᱚᱯᱷᱤᱥ ᱮᱢ ᱪᱟᱞᱟᱜ ᱠᱟᱱᱟ, ᱪᱟᱞᱟᱜ ᱢᱮ᱾ ᱵᱤᱞᱚᱢᱚᱜ ᱠᱟᱱᱟᱢ᱾ ᱫᱳ ᱵᱟᱹᱵᱩ, ᱟᱢ ᱫᱚ ᱚᱯᱷᱤᱥ ᱪᱟᱞᱟᱜ ᱢᱮ, ᱧᱟᱛᱟ ᱮᱨᱟᱭ ᱨᱟᱹᱜᱤᱜ ᱠᱟᱱᱟ᱾ ᱦᱚᱲ ᱠᱚ ᱨᱩᱣᱟᱹ ᱦᱟᱹᱥᱩᱜᱼᱟ, ᱟᱢᱟᱜ ᱫᱚ ᱪᱮᱫ ᱵᱚᱦᱚᱜ ᱯᱟᱲᱟᱜ ᱠᱟᱱ ᱛᱟᱢᱟ? ᱪᱮᱫ ᱮᱢ ᱞᱟᱹᱭ ᱠᱮᱫᱟ? ᱵᱟᱦᱚᱧᱦᱟᱨ ᱢᱮ ᱨᱩᱣᱟᱹᱜ ᱠᱟᱱᱟ ᱟᱨ ᱱᱚᱝᱠᱟᱢ ᱨᱚᱲ ᱮᱫᱟ? ᱨᱩᱣᱟᱹ ᱦᱟᱹᱥᱩ, ᱫᱩᱠ ᱵᱤᱯᱚᱫ ᱡᱩᱫᱤ ᱵᱟᱵᱚᱱ ᱧᱮᱞᱚᱜᱼᱟ, ᱛᱟᱦᱚᱞᱮ ᱪᱮᱫ ᱞᱟᱹᱜᱤᱫ ᱥᱩᱨ ᱥᱩᱨ ᱦᱚᱲ ᱫᱚᱠᱚ ᱯᱮᱲᱟᱜᱼᱟ? ᱪᱩᱲᱟᱹᱢᱩᱱᱤ ᱟᱨ ᱢᱟᱱᱩ ᱛᱟᱹᱠᱤᱱ ᱫᱚᱢᱮ ᱠᱤᱱ ᱨᱚᱜᱚᱲ ᱡᱷᱚᱜᱚᱲ ᱮᱱᱟ᱾ ᱢᱟᱱᱩ ᱫᱚ ᱚᱠᱟ ᱜᱮ ᱵᱟᱭ ᱵᱩᱡᱽ ᱫᱟᱲᱮᱭᱟᱜ ᱠᱟᱱ ᱛᱟᱦᱮᱸᱫ᱾ ᱛᱟᱭᱱᱚᱢ ᱛᱮ ᱥᱩᱢᱚᱱᱟ ᱴᱷᱮᱱ ᱠᱷᱚᱱ ᱥᱟᱱᱟᱢᱟᱜ ᱟᱸᱡᱚᱢ ᱠᱟᱛᱮ ᱢᱟᱱᱩ ᱡᱷᱚᱛᱚᱭ ᱵᱩᱡᱽ ᱧᱟᱢ ᱠᱮᱫᱟ ᱟᱨ ᱮ ᱞᱟᱹᱭ ᱠᱮᱫᱟᱭ, ᱟᱵᱮᱱ ᱧᱟᱛᱭᱟ ᱵᱚᱭᱦᱟ ᱠᱩᱲᱤᱭᱟᱜ ᱠᱷᱟᱹᱯᱟᱹᱨᱤ ᱨᱮᱱᱟᱜ ᱠᱷᱤ ᱫᱚᱧ ᱪᱷᱟᱫ ᱛᱤᱭᱳᱜ ᱠᱮᱫᱟ᱾ ᱥᱤᱢ ᱢᱮᱨᱚᱢ ᱟᱹᱥᱩᱞ ᱫᱚ ᱵᱟᱝ, ᱢᱚᱱᱮᱨᱮ ᱦᱤᱝᱥᱟᱹ ᱵᱤᱱ ᱟᱹᱥᱩᱞ ᱟᱠᱟᱣᱱᱟ᱾ ᱦᱚᱛᱚᱫ ᱱᱟᱹᱲᱤ ᱫᱚ ᱵᱟᱝ, ᱢᱚᱱᱮᱨᱮ ᱨᱤᱥᱟᱹᱣ ᱱᱟᱹᱲᱤ ᱞᱟᱠᱞᱟᱠᱟᱜ ᱠᱟᱱ ᱛᱟᱵᱤᱱᱟ᱾ ᱦᱟᱯᱮ, ᱫᱟᱫᱟᱭ ᱵᱮᱥ ᱞᱮᱱ ᱜᱮ, ᱛᱟᱨᱯᱚᱨ ᱟᱵᱮᱱ ᱵᱚᱭᱦᱟ ᱠᱩᱲᱤᱭᱟᱜ ᱨᱟᱱ ᱫᱚ ᱵᱟᱱᱟ ᱦᱚᱲ ᱛᱮᱜᱮᱞᱤᱧ ᱠᱚᱴᱮᱡᱟ᱾ ᱦᱚᱛᱚᱫ ᱱᱟᱹᱲᱤ ᱠᱷᱟᱹᱛᱤᱨ ᱱᱩᱱᱟᱹᱜ ᱠᱟᱱᱰᱚ, ᱚᱱᱟ ᱦᱚᱛᱚᱫ ᱱᱟᱹᱲᱤ ᱜᱤᱧ ᱛᱩᱫ ᱜᱤᱰᱤ ᱠᱟᱜᱼᱟ᱾ ᱦᱚᱛᱚᱫ ᱱᱟᱹᱲᱤ, ᱱᱚᱣᱟ ᱜᱟᱭᱟᱱ ᱜᱟᱞᱟᱝ ᱠᱟᱹᱦᱱᱤ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱫᱷᱚᱱᱟ ᱯᱚᱨᱤᱢᱚᱞ ᱦᱮᱢᱵᱽᱨᱚᱢ, ᱯᱟᱱᱤ ᱥᱨᱟᱵᱚᱱᱤ ᱦᱟᱸᱥᱫᱟ, ᱥᱩᱢᱚᱱᱟ ᱢᱟᱞᱟ ᱢᱤᱨᱩ ᱦᱟᱸᱥᱫᱟ, ᱢᱟᱱᱩ ᱨᱟᱵᱚᱱ ᱵᱟᱥᱠᱮ ᱟᱨ ᱪᱩᱲᱟᱹᱢᱩᱱᱤ ᱱᱤᱵᱷᱟ ᱴᱩᱰᱩ᱾ ᱥᱟᱰᱮ ᱡᱚᱲᱟᱣ ᱨᱮ ᱥᱤᱛᱟᱹᱨᱟᱢ ᱵᱟᱥᱠᱮ ᱟᱨ ᱵᱤᱱᱚᱭ ᱢᱩᱨᱢᱩ᱾ ᱟᱨ ᱠᱟᱹᱦᱱᱤ ᱫᱚᱭ ᱞᱟᱹᱭ ᱠᱮᱫᱟ ᱞᱚᱠᱠᱷᱚᱱ ᱪᱚᱸᱫᱽᱨᱚ ᱥᱚᱨᱮᱱ᱾ ᱠᱳᱨᱳᱱᱟ ᱢᱚᱦᱟᱢᱟᱨᱤ ᱨᱮ ᱫᱩᱱᱤᱭᱟᱹ ᱨᱮᱱ ᱱᱮ ᱦᱚᱲ ᱠᱚ ᱛᱤᱱᱨᱮ ᱚᱲᱟᱜ ᱨᱮᱠᱚ ᱥᱤᱧ ᱯᱚᱴᱚᱢ ᱞᱮᱱᱟ, ᱩᱱ ᱟᱵᱚᱨᱮᱱ ᱠᱳᱨᱳᱱᱟ ᱡᱳᱫᱷᱟ ᱠᱚ ᱟᱠᱚᱣᱟᱜ ᱡᱤᱣᱤ ᱪᱩᱯᱩᱫ ᱠᱟᱛᱮ ᱫᱤᱥᱚᱢ ᱦᱚᱲ ᱠᱚᱣᱟᱜ ᱥᱮᱵᱟ ᱨᱮᱠᱚ ᱪᱷᱩᱴᱟᱹᱣ ᱞᱮᱱᱟ᱾ ᱢᱚᱦᱟᱢᱟᱨᱤ ᱚᱠᱛᱮ ᱩᱱᱠᱩᱣᱟᱜ ᱟᱞᱟᱭ ᱟᱨ ᱥᱚᱯᱨᱚᱫ ᱫᱚ ᱵᱟᱝ ᱵᱮᱨᱛᱷᱟᱜᱼᱟ᱾ ᱱᱤᱛ ᱵᱷᱟᱨᱚᱛ ᱨᱮ ᱠᱳᱨᱳᱱᱟ ᱥᱟᱶ ᱢᱚᱠᱟᱵᱮᱞᱟᱭ ᱞᱟᱹᱜᱤᱫ ᱛᱮ ᱵᱟᱨᱭᱟ ᱵᱷᱮᱠᱥᱤᱱ ᱵᱮᱱᱟᱣ ᱟᱠᱟᱱᱟ᱾ ᱥᱟᱱᱟᱢ ᱫᱤᱥᱚᱢ ᱦᱚᱲ ᱠᱚ ᱴᱤᱠᱟᱹ ᱮᱢᱟ ᱠᱚ ᱞᱟᱹᱜᱤᱫ ᱛᱮ ᱛᱟᱞᱟᱱ ᱥᱚᱨᱠᱟᱨ 2021 ᱥᱟᱞ ᱨᱮᱱᱟᱜ ᱠᱮᱱᱫᱨᱤᱭᱚ ᱵᱟᱡᱮᱴ ᱨᱮ 35,000 ᱠᱳᱴᱤ ᱴᱟᱠᱟ ᱮᱢᱚᱜ ᱞᱟᱹᱜᱤᱫ ᱛᱮᱭ ᱞᱟᱹᱭ ᱥᱟᱰᱮ ᱟᱠᱟᱫᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱯᱩᱨᱟᱹ ᱫᱤᱥᱚᱢ ᱥᱟᱶᱛᱮ ᱯᱚᱱᱚᱛ ᱠᱚ ᱱᱤᱭᱟᱹ ᱟᱡᱟᱨ ᱠᱷᱚᱱ ᱫᱩᱜᱚᱜ ᱞᱟᱹᱜᱤᱫ ᱛᱮ ᱟᱯᱲᱮ ᱛᱮ ᱛᱤᱸᱜᱩ ᱠᱮᱴᱮᱡᱚᱜ ᱨᱮᱱᱟᱜ ᱠᱚ ᱨᱤᱠᱟᱹ ᱟᱠᱟᱫᱟ᱾ ᱥᱟᱱᱟᱢ ᱠᱚ ᱠᱳᱨᱳᱱᱟ ᱠᱷᱚᱱ ᱫᱩᱜᱚᱜ ᱞᱟᱹᱜᱤᱫ ᱛᱮ ᱴᱤᱠᱟᱹ ᱦᱟᱛᱟᱣ ᱢᱟ, ᱞᱟᱹᱠᱛᱤ ᱨᱮᱫᱚ ᱥᱩᱨ ᱨᱮᱱᱟᱜ ᱛᱤᱠᱤᱪᱷᱟ ᱛᱟᱞᱢᱟ ᱠᱚᱨᱮ ᱠᱷᱚᱡᱽ ᱛᱚᱞᱟᱥ ᱢᱟ᱾ ᱴᱤᱠᱟᱹ ᱫᱚ ᱠᱳᱨᱳᱱᱟ ᱵᱤᱨᱩᱫᱷ ᱞᱟᱹᱲᱦᱟᱹᱭ ᱨᱮᱱᱟᱜ ᱦᱟᱹᱛᱭᱟᱹᱨ ᱠᱟᱱᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱸᱫᱽᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲᱤ ᱯᱟᱹᱨᱥᱤ ᱨᱮ ᱮᱴᱟᱜ ᱯᱟᱹᱨᱥᱤ ᱨᱮᱭᱟᱜ ᱚᱨᱥᱚᱝ, ᱱᱚᱣᱟ ᱥᱟᱛᱟᱢ ᱵᱟᱵᱚᱛ ᱛᱮ ᱯᱨᱚᱯᱷᱮᱥᱟᱨ ᱥᱚᱱᱚᱛ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱟᱲᱯᱟ ᱥᱮᱨᱮᱧ᱾ ᱥᱮᱨᱮᱧ ᱨᱮᱫᱚ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱟᱲᱯᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾